ᱵᱚᱸᱜᱟ ᱛᱟᱞᱟ ᱨᱚᱥᱤᱠ ᱴᱩᱰᱩ, ᱱᱚᱣᱟ ᱴᱚᱴᱷᱟ ᱨᱮᱱᱟᱜ ᱜᱮ ᱱᱚᱝᱠᱟ ᱞᱮᱠᱟᱱᱟᱜ ᱠᱟᱛᱷᱟ ᱠᱚ ᱟᱛᱮ ᱜᱮ ᱥᱮᱨᱮᱧ ᱮ ᱜᱟᱵᱟᱱ ᱞᱮᱫᱟ, ᱡᱟᱦᱟᱸ ᱫᱚ ᱛᱮᱦᱮᱧᱟᱜ ᱱᱚᱝᱠᱟ ᱞᱮᱠᱟᱱᱟᱜ ᱚᱯᱥᱚᱨ ᱨᱮ ᱦᱮᱡ ᱠᱟᱛᱮ ᱱᱚᱣᱟ ᱥᱮᱨᱮᱧ ᱵᱟᱹᱧ ᱥᱮᱨᱮᱧᱟ, ᱢᱟᱱᱮ ᱚᱱᱟ ᱨᱮᱱᱟᱜ ᱢᱟᱹᱱ ᱫᱚ ᱵᱟᱭ ᱧᱟᱢᱟ᱾ ᱵᱤᱫᱩ ᱵᱩᱨᱩ ᱪᱟᱸᱫᱟᱱ ᱵᱩᱨᱩ ᱚᱞ ᱪᱤᱠᱤ ᱛᱟᱞᱟᱨᱮ, ᱢᱟᱨᱟᱝ ᱵᱩᱨᱩ ᱫᱷᱚᱨᱚᱢ ᱜᱩᱨᱩ ᱦᱤᱦᱤᱨᱤ ᱯᱤᱯᱤᱨᱤ ᱛᱟᱞᱟᱨᱮ᱾ ᱢᱟᱨᱟᱝ ᱵᱩᱨᱩ ᱫᱷᱚᱨᱚᱢ ᱜᱩᱨᱩ ᱦᱤᱦᱤᱨᱤ ᱯᱤᱯᱤᱨᱤ ᱛᱟᱞᱟᱨᱮ᱾ ᱫᱷᱟᱹᱨᱛᱤ ᱥᱤᱱᱮᱢ ᱦᱚᱲᱢᱚ ᱛᱟᱵᱚᱱ ᱦᱟᱸᱥ ᱦᱟᱸᱥᱞᱤ ᱪᱮᱬᱮ ᱠᱚ, ᱥᱩᱫᱩ ᱥᱩᱢᱩᱝ ᱡᱤᱣᱤ ᱛᱟᱵᱚᱱ ᱯᱩᱨᱩᱫᱷᱩᱞᱟ ᱥᱟᱦᱮᱫ ᱦᱚᱸᱥᱚ᱾ ᱥᱩᱫᱩ ᱥᱩᱢᱩᱝ ᱡᱤᱣᱤ ᱛᱟᱵᱚᱱ ᱯᱩᱨᱩᱫᱷᱩᱞᱟ ᱥᱟᱦᱮᱫ ᱦᱚᱸᱥᱚ᱾